ᱥᱟᱱᱟᱢ ᱠᱚᱜᱮ ᱡᱚᱦᱟᱨ᱾ ᱛᱮᱦᱮᱧᱟᱜ ᱪᱮᱯᱴᱟᱨ ᱫᱚ ᱦᱩᱭᱩᱜ ᱠᱟᱱᱟ ᱯᱨᱤᱯᱳᱡᱤᱥᱚᱱ᱾ ᱤᱝᱞᱤᱥ ᱜᱨᱟᱢᱟᱨ ᱨᱮᱱᱟᱜ ᱪᱮᱯᱴᱟᱨ ᱠᱟᱱᱟ ᱯᱨᱤᱯᱳᱡᱤᱥᱚᱱ᱾ ᱛᱚ ᱯᱨᱤᱯᱳᱡᱤᱥᱚᱱ ᱫᱚ ᱪᱮᱫ ᱠᱟᱱᱟ, ᱪᱚᱞᱚ ᱞᱟᱦᱟ ᱚᱱᱟ ᱵᱚᱱ ᱵᱟᱰᱟᱭ ᱞᱮᱜᱮ᱾ ᱫᱮᱱ ᱦᱚᱸᱜᱼᱚ ᱱᱚᱰᱮ ᱮᱢ ᱟᱠᱟᱱ ᱠᱤᱪᱷᱩ ᱜᱟᱱ ᱮᱠᱡᱟᱢᱯᱮᱞ ᱟᱛᱮ ᱵᱚᱱ ᱠᱞᱤᱭᱟᱨᱚᱜᱼᱟ᱾ Preposition. If you listen to the word preposition, ᱢᱤᱫᱴᱟᱝ ᱯᱳᱡᱤᱥᱚᱱ ᱞᱟᱦᱟᱨᱮ ᱯᱨᱤ ᱢᱤᱫᱴᱟᱝ ᱠᱟᱛᱷᱟ ᱛᱟᱦᱮᱸ ᱠᱟᱱᱟ ᱟᱨ ᱯᱳᱡᱤᱥᱚᱱ ᱢᱤᱫᱴᱟᱝ ᱛᱟᱦᱮᱸ ᱠᱟᱱᱟ᱾ ᱛᱚ ᱚᱠᱚᱭᱟᱜ ᱚᱠᱚᱭ ᱥᱟᱶᱛᱮ ᱯᱳᱡᱤᱥᱚᱱ, ᱚᱱᱟᱴᱟᱜ ᱵᱮᱭᱟᱠᱷᱟ ᱦᱩᱭᱩᱜᱼᱟ ᱱᱚᱣᱟ ᱣᱟᱨᱰᱥ ᱠᱚ ᱛᱷᱨᱩ ᱛᱮ᱾ ᱞᱟᱭᱤᱠ ᱱᱚᱰᱮ ᱫᱚ ᱵᱟᱨᱭᱟ ᱱᱟᱣᱩᱱ ᱛᱟᱦᱮᱱᱟ᱾ ᱱᱟᱣᱩᱱ ᱢᱮᱱᱛᱮ ᱧᱩᱛᱩᱢ ᱥᱮ ᱡᱟᱦᱟᱸᱛᱮ ᱧᱩᱛᱩᱢ ᱨᱮᱱᱟᱜ ᱡᱟᱦᱟᱸ ᱧᱩᱛᱩᱢ ᱵᱚᱱ ᱵᱩᱡᱷᱟᱹᱣ ᱮᱫᱟ᱾ ᱛᱚ ᱵᱟᱨᱭᱟ ᱱᱚᱝᱠᱟᱱᱟᱜ ᱡᱤᱱᱤᱥ ᱛᱟᱦᱮᱱᱟ ᱡᱟᱦᱟᱸ ᱫᱚ ᱠᱤᱪᱷᱩ ᱨᱮᱱᱟᱜ ᱧᱩᱛᱩᱢ ᱵᱚᱱ ᱵᱟᱰᱟᱭᱟ, ᱥᱮ ᱡᱤᱱᱤᱥ ᱨᱮᱱᱟᱜ ᱦᱩᱭ ᱫᱟᱲᱮᱭᱟᱜᱼᱟ, ᱯᱤᱯᱚᱞ ᱨᱮᱱᱟᱜ ᱦᱩᱭ ᱫᱟᱲᱮᱭᱟᱜᱼᱟ, ᱡᱟᱦᱟᱸ ᱠᱤᱪᱷᱩ ᱜᱮ ᱡᱟᱦᱟᱸ ᱣᱟᱨᱰᱥ ᱛᱮ ᱧᱩᱛᱩᱢ ᱵᱟᱰᱟᱭᱚᱜᱼᱟ᱾ ᱛᱚ ᱵᱟᱨᱭᱟ ᱛᱟᱦᱮᱱ ᱫᱚᱨᱠᱟᱨ, ᱟᱨ ᱚᱱᱟ ᱵᱟᱨᱭᱟ ᱢᱤᱫᱴᱟᱝ ᱟᱨ ᱢᱤᱫᱴᱟᱝ ᱥᱟᱶ ᱪᱮᱫᱠᱟ ᱨᱤᱞᱮᱴᱮᱰ ᱢᱮᱱᱟᱜᱼᱟ᱾ ᱨᱤᱞᱮᱴᱮᱰ ᱢᱟᱱᱮ ᱫᱚ ᱱᱚᱰᱮ ᱥᱚᱢᱯᱚᱨᱠᱚ ᱫᱚ ᱵᱟᱝ, ᱨᱤᱞᱮᱴᱮᱰ ᱢᱟᱱᱮ ᱩᱱᱠᱤᱱᱟᱜ ᱯᱳᱡᱤᱥᱚᱱ ᱫᱚ ᱪᱮᱫ ᱠᱟᱱᱟ, ᱚᱱᱟ ᱯᱳᱡᱤᱥᱚᱱ ᱜᱮ ᱵᱟᱰᱟᱭᱚᱜᱼᱟ ᱱᱚᱣᱟ ᱣᱟᱨᱰᱥ ᱫᱟᱨᱟᱭ ᱛᱮ᱾ ᱴᱷᱤᱠ ᱜᱮᱭᱟ? ᱡᱮᱢᱚᱱ ᱦᱚᱸᱜᱼᱚ ᱱᱚᱰᱮ ᱢᱤᱫᱴᱟᱝ ᱮᱢ ᱟᱠᱟᱱᱟ, ᱦᱚᱸᱜᱼᱚ ᱱᱚᱰᱮ ᱮᱠᱡᱟᱢᱯᱮᱞ 2 ᱮᱢ ᱦᱩᱭ ᱠᱟᱱᱟ ᱟᱨ ᱱᱚᱰᱮ ᱮᱠᱡᱟᱢᱯᱮᱞ 2 ᱢᱮᱱᱟᱜᱼᱟ᱾ ᱟᱹᱰᱤ ᱠᱤᱪᱷᱩ ᱤᱱ, ᱚᱱ, ᱡᱷᱚᱛᱚ ᱠᱤᱪᱷᱩ ᱜᱮ ᱢᱮᱱᱟᱜᱼᱟ, ᱵᱟᱴ ᱡᱟᱦᱟᱸ ᱢᱮᱠᱥᱤᱢᱟᱢ ᱠᱚᱱᱯᱷᱤᱭᱩᱡᱚᱱᱚᱜᱼᱟ ᱚᱱᱟ ᱠᱟᱹᱴᱤᱡ ᱵᱚᱱ ᱧᱮᱞ ᱞᱮᱜᱮ᱾ Time related, preposition of time, ᱢᱟᱱᱮ ᱴᱟᱭᱤᱢ ᱵᱟᱰᱟᱭᱚᱜᱼᱟ ᱡᱟᱦᱟᱸᱛᱮ, ᱚᱱᱟ ᱫᱚ ᱵᱮᱥᱤᱠᱟᱞᱤ ᱦᱚᱸᱜᱼᱚ ᱱᱚᱣᱟ ᱯᱮᱭᱟ ᱣᱟᱨᱰ ᱛᱮ ᱞᱟᱹᱭᱚᱜᱼᱟ᱾ ᱴᱷᱤᱠ ᱜᱮᱭᱟ? ᱢᱤᱫᱴᱟᱝ ᱫᱚ ᱤᱱ, ᱢᱤᱫᱴᱟᱝ ᱫᱚ ᱚᱱ, ᱢᱤᱫᱴᱟᱝ ᱫᱚ ᱮᱴ᱾ ᱥᱤ, ᱚᱱ ᱫᱚ ᱟᱨᱦᱚᱸ ᱢᱤᱫᱴᱟᱝ ᱯᱨᱤᱯᱳᱡᱤᱥᱚᱱ ᱠᱟᱱᱟ ᱡᱟᱦᱟᱸ ᱫᱚ ᱯᱳᱡᱤᱥᱚᱱ, ᱯᱞᱮᱥ ᱦᱚᱸ ᱵᱩᱡᱷᱟᱹᱜᱼᱟ, ᱟᱨ ᱚᱱᱟ ᱚᱱ ᱛᱮ ᱢᱤᱫᱴᱟᱝ ᱴᱟᱭᱤᱢ ᱦᱚᱸ ᱵᱩᱡᱷᱟᱹᱜ ᱠᱟᱱᱟ᱾ ᱛᱚ ᱱᱚᱰᱮ ᱟᱨ ᱱᱚᱣᱟ ᱚᱱ, ᱱᱚᱣᱟ ᱚᱱ ᱨᱮᱫᱚ ᱪᱮᱫ ᱰᱤᱯᱷᱟᱨᱮᱱᱥ ᱢᱮᱱᱟᱜᱼᱟ, ᱚᱱᱟ ᱦᱚᱸ ᱟᱨ ᱠᱤᱪᱷᱩ ᱦᱚᱲ ᱜᱮ ᱠᱞᱤᱭᱟᱨᱚᱜᱼᱟ᱾ ᱴᱟᱭᱤᱢ ᱤᱫᱤ ᱠᱟᱛᱮ ᱡᱚᱠᱷᱚᱱ ᱵᱚᱱ ᱧᱮᱞᱟ, ᱤᱱ ᱡᱮᱱᱟᱨᱮᱞ ᱡᱩᱫᱤ ᱢᱤᱫᱴᱟᱝ ᱴᱟᱭᱤᱢ ᱨᱮᱭᱟᱜ ᱠᱟᱛᱷᱟ ᱢᱮᱱᱟᱜᱼᱟ, ᱴᱷᱤᱠ ᱜᱮᱭᱟ, ᱤᱱ ᱡᱮᱱᱟᱨᱮᱞ ᱢᱤᱱᱥ ᱢᱤᱫᱴᱟᱝ ᱞᱚᱝ ᱴᱟᱭᱤᱢ ᱨᱮᱱᱟᱜ ᱠᱟᱛᱷᱟ ᱢᱮᱱᱟᱜᱼᱟ, ᱩᱱ ᱥᱚᱢᱚᱭ ᱫᱚ ᱵᱟᱵᱚᱱ ᱵᱩᱡᱷᱟᱹᱣ ᱮᱫᱟ ᱚᱠᱟ ᱴᱟᱭᱤᱢ ᱚᱠᱟ ᱴᱟᱭᱤᱢ ᱦᱩᱭ ᱠᱟᱱᱟ᱾ ᱛᱚ ᱡᱮᱱᱟᱨᱮᱞᱤ ᱚᱱᱟ ᱫᱚ ᱢᱤᱫᱴᱟᱝ ᱥᱮᱨᱢᱟ ᱦᱩᱭ ᱫᱟᱲᱮᱭᱟᱜᱼᱟ, ᱵᱟᱝᱠᱷᱟᱱ ᱢᱤᱫ ᱵᱚᱪᱷᱚᱨ ᱞᱟᱦᱟ, ᱚᱱᱠᱟ ᱡᱩᱫᱤ ᱞᱟᱹᱭᱚᱜᱼᱟ, ᱯᱟᱨᱴᱤᱠᱩᱞᱟᱨᱞᱤ ᱵᱟᱝ ᱞᱟᱹᱭᱚᱜ ᱠᱟᱱᱟ, ᱩᱱᱠᱷᱟᱱ ᱫᱚ ᱚᱱᱟ ᱴᱟᱭᱤᱢ ᱞᱟᱦᱟ ᱨᱮᱫᱚ ᱤᱱ ᱦᱩᱭᱩᱜᱼᱟ, ᱴᱷᱤᱠ ᱜᱮᱭᱟ᱾ ᱮᱠᱡᱟᱢᱯᱮᱞ ᱤᱧ ᱞᱟᱹᱭᱫᱟ ᱟᱨ ᱢᱤᱫ ᱜᱷᱟᱹᱲᱤ ᱜᱮ, ᱡᱟᱥᱴ ᱣᱮᱴ᱾ ᱟᱨ ᱠᱤᱪᱷᱩ ᱚᱱᱟ ᱞᱟᱢᱵᱟ ᱴᱟᱭᱤᱢ ᱨᱮ ᱠᱤᱪᱷᱩ ᱜᱟᱱ ᱥᱚᱨᱴ ᱜᱟᱱ ᱠᱟᱱᱟ, ᱠᱤᱪᱷᱩ ᱢᱤᱫᱴᱟᱝ ᱡᱟᱥᱴ ᱵᱟᱠᱤ ᱡᱤᱱᱤᱥ ᱫᱚ ᱚᱢᱤᱴ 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 ᱠᱟᱛᱮ ᱢᱤᱫᱴᱟᱝ ᱥᱚᱨᱴ ᱜᱟᱱ ᱠᱟᱱᱟ, ᱮᱱᱠᱷᱟᱱ ᱫᱚ ᱚᱱ᱾ ᱟᱨ ᱚᱱᱟ ᱴᱟᱭᱤᱢ ᱨᱮᱱᱟᱜ ᱮᱠᱫᱚᱢ ᱯᱟᱨᱴᱤᱠᱩᱞᱟᱨ ᱡᱚᱠᱷᱚᱱ ᱵᱟᱰᱟᱭᱚᱜ ᱠᱟᱱᱟ ᱡᱮ ᱱᱚᱣᱟ ᱜᱮ ᱦᱩᱭᱩᱜ ᱠᱟᱱᱟ ᱮᱠᱫᱚᱢ ᱡᱚᱛᱷᱟᱛ ᱴᱟᱭᱤᱢ, ᱩᱱᱠᱷᱟᱱ ᱫᱚ ᱚᱱᱟ ᱫᱚ ᱦᱩᱭᱩᱜ ᱠᱟᱱᱟ ᱮᱴ᱾ ᱪᱚᱞᱚ ᱮᱠᱡᱟᱢᱯᱚᱞ ᱵᱚᱱ ᱧᱮᱞ ᱞᱮᱜᱮ, ᱩᱱᱠᱷᱟᱱ ᱜᱮ ᱱᱚᱣᱟ ᱤᱱ, ᱚᱱ, ᱮᱴ ᱯᱷᱩᱞ ᱠᱞᱤᱭᱟᱨᱚᱜᱼᱟ᱾ ᱥᱤ, ᱢᱤᱫᱴᱟᱝ ᱱᱚᱰᱮ ᱥᱟᱵᱡᱮᱠᱴ ᱢᱮᱱᱟᱭ ᱛᱟᱵᱚᱱᱟ, ᱥᱟᱵᱡᱮᱠᱴ ᱫᱚ ᱵᱚᱨᱱ ᱟᱠᱟᱱᱟᱭ, ᱴᱷᱤᱠ ᱜᱮᱭᱟ, ᱩᱱᱤᱭᱟᱜ ᱡᱟᱱᱟᱢ ᱥᱟᱶ ᱩᱱᱤᱭᱟᱜ ᱡᱮ ᱪᱮᱫᱠᱟ ᱨᱤᱞᱮᱥᱚᱱ ᱴᱟᱭᱤᱢ ᱟᱛᱮ ᱵᱚᱱ ᱧᱮᱞ ᱞᱮᱜᱮ᱾ ᱡᱮ ᱥᱟᱢᱩ ᱣᱟᱡ ᱵᱚᱨᱱ, ᱥᱟᱢᱩ ᱫᱚ ᱢᱤᱫ ᱦᱚᱲ ᱧᱩᱛᱩᱢ ᱠᱟᱱ ᱛᱟᱭᱟ, ᱩᱱᱤ ᱫᱚ ᱡᱟᱱᱟᱢ ᱞᱮᱱᱟᱭ᱾ ᱣᱮᱱ? ᱡᱩᱫᱤ ᱥᱟᱞ ᱞᱟᱹᱭᱚᱜ ᱠᱟᱱᱟ 2002, 2002 ᱫᱚ ᱡᱟᱱᱩᱣᱟᱨᱤ 1 ᱠᱷᱚᱱ ᱮᱠᱫᱚᱢ, ᱥᱚᱨᱤ, ᱰᱤᱥᱮᱢᱵᱚᱨ 31 ᱫᱷᱟᱹᱵᱤᱡ ᱡᱮ ᱡᱟᱦᱟᱸ ᱜᱮ ᱢᱤᱫᱴᱮᱱ ᱰᱮᱴ ᱦᱩᱭ ᱫᱟᱲᱮᱭᱟᱜᱼᱟ, ᱞᱟᱹᱭ ᱫᱚ ᱵᱟᱹᱧ ᱞᱟᱹᱭ ᱫᱟ ᱚᱠᱟᱴᱟᱜ ᱰᱮᱴ ᱠᱟᱱᱟ, ᱯᱷᱩᱞ ᱤᱭᱟᱨ ᱨᱮᱱᱟᱜ ᱠᱟᱛᱷᱟ ᱛᱟᱦᱮᱱ ᱠᱟᱱᱟ᱾ ᱛᱚ ᱢᱤᱫᱴᱮᱱ ᱡᱮᱱᱟᱨᱮᱞ, ᱢᱤᱫᱴᱮᱱ ᱞᱚᱢᱵᱟ ᱴᱟᱭᱤᱢ ᱨᱮᱱᱟᱜ ᱠᱟᱛᱷᱟ ᱞᱟᱹᱭ ᱠᱟᱱᱟ, ᱚᱱᱟ ᱠᱷᱟᱹᱛᱤᱨ ᱱᱚᱰᱮ ᱫᱚ ᱪᱮᱫ ᱦᱩᱭᱩᱜᱼᱟ? ᱤᱱ ᱦᱩᱭᱩᱜᱼᱟ᱾ ᱳᱠᱮ, ᱱᱟᱣ ᱥᱟᱯᱳᱡ ᱤᱱ ᱵᱟᱫ ᱠᱟᱛᱮ ᱟᱨ ᱠᱟᱹᱴᱤᱡ ᱵᱚᱱ ᱵᱟᱰᱟᱭᱮᱫᱟ ᱡᱮ ᱴᱷᱤᱠ ᱜᱮᱭᱟ, ᱡᱟᱱᱩᱣᱟᱨᱤ ᱵᱟᱝ, ᱱᱚᱣᱟ ᱦᱚᱸ ᱵᱟᱝ, ᱱᱚᱣᱟ ᱵᱟᱝ, ᱢᱮ ᱦᱩᱭ ᱫᱟᱲᱮᱭᱟᱜᱼᱟ ᱥᱮ ᱡᱩᱱ ᱦᱩᱭ ᱫᱟᱲᱮᱭᱟᱜᱼᱟ, ᱩᱱᱠᱷᱟᱱ ᱦᱚᱸ ᱚᱱ᱾ ᱟᱨ ᱚᱱᱟ ᱵᱟᱫ ᱠᱟᱛᱮ ᱟᱨᱦᱚᱸ ᱡᱩᱫᱤ ᱥᱚᱨᱴ ᱜᱟᱱᱚᱜᱼᱟ, ᱡᱮ ᱱᱤᱛᱚᱜ ᱫᱚ ᱤᱭᱟᱨᱥ ᱵᱟᱫ ᱥᱮ ᱥᱮᱨᱢᱟ ᱨᱮᱱᱟᱜ ᱤᱭᱟᱹ ᱩᱞᱞᱮᱠᱷ ᱵᱟᱝ, ᱪᱟᱸᱫᱚ ᱨᱮᱱᱟᱜ ᱩᱞᱞᱮᱠᱷ, ᱢᱟᱱᱛᱷᱥ ᱵᱟᱫ, ᱫᱮᱱ ᱴᱳᱴᱟᱞᱤ ᱣᱤᱠᱥ ᱨᱮᱵᱚᱱ ᱦᱤᱡᱩᱜ ᱠᱟᱱᱟ, ᱥᱚᱯᱛᱟᱦᱚ ᱨᱮ, ᱢᱟᱱᱰᱮ, ᱴᱤᱭᱩᱥᱰᱮ, ᱡᱟᱦᱟᱸ ᱜᱮ᱾ ᱩᱱ ᱫᱚ ᱡᱮᱦᱮᱛᱩ ᱩᱱᱟᱹᱜ ᱞᱚᱝ ᱴᱟᱭᱤᱢ ᱱᱤᱛᱚᱜ ᱫᱚ ᱥᱚᱨᱴ ᱦᱤᱡᱩᱜ ᱠᱟᱱᱟ, ᱩᱱᱠᱷᱟᱱ ᱫᱚ ᱪᱮᱫ ᱦᱩᱭᱩᱜᱼᱟ? ᱚᱱ᱾ ᱴᱷᱤᱠ? Samu was born in 2002 on Monday. Definitely ᱚᱱᱟ ᱠᱷᱚᱱ ᱢᱤᱫᱴᱟᱝ ᱡᱚᱛᱷᱟᱛᱚᱜ ᱠᱟᱱᱟ ᱡᱮ ᱴᱷᱤᱠ ᱜᱮᱭᱟ, ᱚᱱᱟ ᱤᱭᱟᱹ ᱨᱮᱱᱟᱜ ᱡᱟᱦᱟᱸ ᱜᱮ ᱯᱟᱨᱴᱤᱠᱩᱞᱟᱨᱞᱤ ᱢᱟᱱᱰᱮ, ᱚᱠᱟ ᱡᱟᱦᱟᱸ ᱢᱤᱫᱴᱟᱝ ᱢᱟᱱᱰᱮ ᱨᱮ ᱦᱩᱭ ᱠᱟᱱᱟ ᱡᱟᱱᱟᱢ᱾ ᱮᱱᱰ ᱟᱨᱦᱚᱸ ᱯᱟᱨᱴᱤᱠᱩᱞᱟᱨᱞᱤ ᱡᱩᱫᱤ ᱵᱩᱡᱷᱟᱹᱜ ᱠᱟᱱᱟ ᱡᱮ 11ᱴᱟ ᱥᱚᱢᱚᱭ, ᱥᱮᱛᱟᱜ 11ᱴᱟ, ᱧᱤᱫᱟᱹ 11ᱴᱟ, ᱡᱟᱦᱟᱸ ᱜᱮ ᱢᱤᱫᱴᱟᱝ ᱦᱩᱭᱩᱜᱼᱟ, ᱡᱮ 11, 11, ᱥᱟᱯᱳᱡ ᱞᱤᱧ AM ᱜᱤᱧ ᱚᱞ ᱠᱮᱭᱟ, 11 AM᱾ ᱱᱤᱛᱚᱜ ᱫᱚ ᱧᱮᱞ ᱯᱮ, ᱯᱟᱨᱴᱤᱠᱩᱞᱟᱨ ᱴᱟᱭᱤᱢ ᱦᱩᱭ ᱠᱟᱱᱟ, ᱮᱠᱫᱚᱢ ᱡᱚᱛᱷᱟᱛ ᱩᱛᱟᱹᱨ ᱡᱮ 11 ᱵᱟᱡᱮ ᱦᱩᱭ ᱠᱟᱱ ᱛᱟᱭᱟ᱾ ᱟᱨᱦᱚᱸ ᱰᱮᱴ ᱞᱟᱹᱭ ᱜᱟᱱ ᱠᱚᱜᱼᱟ, ᱩᱱ ᱦᱚᱸ ᱜᱟᱱ ᱠᱚᱜᱼᱟ᱾ ᱛᱚ ᱱᱚᱰᱮ 11, 11, ᱛᱟᱦᱞᱮ ᱪᱮᱫ ᱦᱩᱭᱩᱜᱼᱟ? ᱮᱴ᱾ ᱳᱠᱮ, I think ᱱᱚᱰᱮ ᱫᱚ ᱠᱞᱤᱭᱟᱨ ᱱᱟ᱾ ᱞᱚᱝ ᱴᱟᱭᱤᱢ ᱛᱟᱦᱮᱸ ᱞᱮᱱᱠᱷᱟᱱ ᱤᱱ, ᱠᱟᱹᱴᱤᱡ ᱯᱟᱨᱴᱤᱠᱩᱞᱟᱨ ᱴᱟᱭᱤᱢ ᱦᱩᱭ ᱞᱮᱱᱠᱷᱟᱱ ᱚᱱ, ᱮᱱᱰ ᱮᱠᱫᱚᱢ ᱮᱠᱡᱮᱠᱴᱞᱤ ᱴᱟᱭᱤᱢ ᱞᱟᱹᱭ ᱞᱮᱠᱷᱟᱱ ᱮᱴ᱾ ᱱᱚᱣᱟ ᱫᱚ ᱴᱟᱭᱤᱢ ᱨᱮᱱᱟᱜ ᱠᱚᱱᱥᱮᱯᱴ ᱨᱮ ᱟᱹᱰᱤ ᱜᱟᱱ ᱢᱤᱫᱴᱟᱝ ᱠᱚᱱᱯᱷᱤᱭᱩᱡᱚᱱ ᱛᱟᱦᱮᱱ ᱜᱮᱭᱟ᱾ ᱟᱭ ᱦᱳᱯ ᱱᱚᱣᱟ ᱛᱮᱫᱚ ᱟᱫᱚ ᱠᱚᱱᱯᱷᱤᱭᱩᱡᱚᱱ ᱵᱟᱝ ᱦᱩᱭᱩᱜᱼᱟ᱾